ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱱᱮ ᱜᱷᱟᱹᱲᱤ ᱥᱳᱥᱟᱞ ᱢᱤᱰᱤᱭᱟ ᱨᱮ ᱡᱟᱦᱟᱸ ᱞᱮᱠᱟ ᱪᱤᱛᱟᱹᱨ ᱠᱚᱵᱚᱱ ᱧᱮᱞ ᱮᱫᱟ, ᱡᱟᱦᱟᱸ ᱞᱮᱠᱟ ᱪᱤᱛᱟᱹᱨ ᱠᱚ ᱵᱷᱟᱭᱨᱟᱞᱚᱜ ᱠᱟᱱ ᱫᱚ, ᱠᱤᱪᱷᱩ ᱫᱤᱱ ᱞᱟᱦᱟ ᱨᱮᱜᱮ ᱵᱚᱱ ᱧᱮᱞ ᱠᱮᱫᱟ ᱫᱟᱹᱣᱲᱟᱹ ᱪᱮᱛᱟᱱ ᱨᱮ ᱱᱟᱣᱟ ᱵᱟᱹᱦᱩ ᱠᱩᱲᱤ, ᱚᱱᱟ ᱥᱟᱶᱛᱮ ᱡᱟᱶᱟᱭ ᱠᱚᱲᱟ, ᱡᱟᱶᱟᱭ ᱠᱚᱲᱟ ᱡᱟᱦᱟᱸ ᱢᱮᱱᱟᱜ ᱟᱠᱟᱫᱮᱭᱟ ᱫᱟᱹᱣᱲᱟᱹ ᱪᱮᱛᱟᱱ ᱨᱮᱜᱮ ᱵᱟᱹᱦᱩ ᱠᱩᱲᱤ ᱛᱷᱟᱯᱟ ᱠᱮᱫᱮᱭᱟᱭ᱾ ᱱᱚᱣᱟ ᱪᱤᱛᱟᱹᱨ ᱫᱚᱢᱮ ᱡᱟᱹᱥᱛᱤ ᱜᱮ ᱵᱷᱟᱭᱨᱟᱞ ᱮᱱᱟ᱾ ᱢᱮᱱᱠᱷᱟᱱ ᱱᱤᱛ ᱚᱱᱟ ᱛᱟᱭᱚᱢ ᱜᱮ ᱟᱨᱦᱚᱸ ᱢᱤᱫᱴᱮᱱ ᱪᱤᱛᱟᱹᱨ ᱫᱚᱢᱮ ᱡᱟᱹᱥᱛᱤ ᱵᱷᱟᱭᱨᱟᱞᱚᱜ ᱠᱟᱱᱟ, ᱥᱮ ᱢᱤᱫᱴᱮᱱ ᱵᱷᱤᱰᱤᱭᱳ ᱯᱷᱩᱴᱮᱡᱽ ᱫᱚᱢᱮ ᱡᱟᱹᱥᱛᱤ ᱵᱷᱟᱭᱨᱟᱞᱚᱜ ᱠᱟᱱᱟ, ᱡᱟᱦᱟᱸ ᱫᱚ ᱟᱡᱤᱡ ᱤᱨᱤᱞ ᱛᱮᱫ ᱠᱚᱲᱟ, ᱡᱟᱦᱟᱸ ᱞᱮᱠᱟ ᱵᱟᱯᱞᱟ ᱞᱟᱦᱟᱨᱮ ᱢᱤᱫᱴᱟᱝ ᱟᱵᱚᱱᱟᱜ ᱠᱟᱞᱪᱟᱨ ᱢᱮᱱᱟᱜ ᱟᱠᱟᱫ ᱛᱟᱵᱚᱱᱟ, ᱫᱟᱦᱲᱤ ᱵᱚᱫᱚᱞ ᱨᱮᱱᱟᱜ ᱥᱮ ᱯᱟᱱ ᱠᱚᱠᱚ ᱡᱚᱢ ᱦᱚᱪᱚ ᱠᱚᱣᱟ, ᱚᱱᱟ ᱚᱠᱛᱚ ᱜᱮ ᱟᱹᱠᱤᱱ ᱠᱤᱱ ᱛᱟᱯᱟᱢ ᱠᱟᱱᱟ, ᱡᱟᱦᱟᱸ ᱫᱚ ᱧᱮᱞᱚᱜ ᱠᱟᱱᱟ ᱢᱟᱱᱮ ᱥᱟᱫᱚᱢ ᱪᱮᱛᱟᱱ ᱨᱮᱜᱮ ᱤᱨᱤᱞ ᱛᱮᱫ ᱠᱚᱲᱟ ᱟᱨ ᱟᱡ ᱛᱮᱧᱟᱝ ᱛᱟᱹᱠᱤᱱ ᱵᱟᱱᱟᱨ ᱦᱚᱲ ᱠᱤᱱ ᱛᱟᱯᱟᱢ ᱠᱟᱱᱟ᱾ ᱱᱚᱜᱼᱚᱭ ᱱᱚᱝᱠᱟᱱᱟᱜ ᱪᱤᱛᱟᱹᱨ ᱠᱚ ᱛᱮᱦᱮᱧ ᱪᱮᱫᱟᱜ ᱥᱳᱥᱟᱞ ᱢᱤᱰᱤᱭᱟ ᱨᱮ ᱱᱩᱱᱟᱹᱜ ᱡᱟᱹᱥᱛᱤ ᱵᱷᱟᱭᱨᱟᱞᱚᱜ ᱠᱟᱱᱟ? ᱠᱟᱛᱷᱟ ᱟᱵᱚᱱ ᱱᱚᱣᱟ ᱠᱚ ᱤᱫᱤ ᱠᱟᱛᱮ᱾ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ ᱥᱟᱱᱛᱟᱲ ᱫᱤᱥᱚᱢ ᱴᱤᱵᱷᱤ ᱠᱷᱚᱱᱟᱜ ᱨᱟᱭᱱᱟᱛᱷ ᱜᱚᱢᱠᱮ᱾ ᱮᱱᱠᱷᱟᱱ ᱵᱚᱱ ᱠᱟᱛᱷᱟᱜᱼᱟ, ᱚᱱᱟ ᱞᱟᱦᱟᱨᱮ ᱱᱟᱥᱮᱱᱟᱜ ᱚᱱᱟ ᱵᱷᱤᱰᱤᱭᱳ ᱯᱷᱩᱴᱮᱡᱽ ᱡᱟᱦᱟᱸ ᱠᱟᱱᱟ, ᱱᱟᱥᱮᱱᱟᱜ ᱚᱱᱟ ᱪᱤᱛᱟᱹᱨᱤᱧ ᱫᱮᱠᱷᱟᱣ ᱟᱵᱚᱱ᱾ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ ᱥᱟᱱᱛᱟᱲ ᱫᱤᱥᱚᱢ ᱴᱤᱵᱷᱤ ᱠᱷᱚᱱᱟᱜ ᱨᱟᱭᱱᱟᱛᱷ ᱜᱚᱢᱠᱮ ᱡᱚᱯᱲᱟᱣ ᱨᱮ ᱢᱮᱱᱟᱜ ᱠᱟᱫᱮᱭᱟ᱾ ᱨᱟᱭᱱᱟᱛᱷ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ, ᱡᱚᱦᱟᱨ᱾ ᱮᱠᱮᱵᱟᱨᱮ ᱨᱟᱭᱱᱟᱛᱷ ᱜᱚᱢᱠᱮ, ᱦᱚᱸᱜᱼᱚᱭ ᱡᱟᱦᱟᱸ ᱞᱮᱠᱟ ᱱᱮ ᱜᱷᱟᱹᱲᱤᱡ ᱥᱳᱥᱟᱞ ᱢᱤᱰᱤᱭᱟ ᱨᱮ ᱡᱟᱦᱟᱸ ᱞᱮᱠᱟ ᱪᱤᱛᱟᱹᱨ ᱫᱚᱢᱮ ᱡᱟᱹᱥᱛᱤ ᱜᱮ ᱵᱷᱟᱭᱨᱟᱞᱚᱜ ᱠᱟᱱᱟ, ᱡᱟᱦᱟᱸ ᱫᱚ ᱥᱠᱨᱤᱱ ᱨᱮᱵᱚᱱ ᱧᱮᱞ ᱠᱮᱫᱟ, ᱮᱱᱠᱷᱟᱱ ᱮᱛᱚᱦᱚᱵ ᱨᱮ ᱱᱚᱣᱟ ᱪᱤᱛᱟᱹᱨ ᱤᱫᱤ ᱠᱟᱛᱮ ᱟᱢᱟᱜ ᱪᱮᱫ ᱮᱢ ᱞᱟᱹᱭᱟ? ᱚᱱᱟ ᱛᱟᱭᱚᱢ ᱡᱟᱦᱟᱸ ᱞᱮᱠᱟ ᱠᱩᱠᱞᱤ ᱛᱮᱭᱟᱨᱚᱜ ᱠᱟᱱᱟ, ᱚᱱᱟ ᱠᱚ ᱤᱫᱤ ᱠᱟᱛᱮ ᱤᱧ ᱦᱤᱡᱩᱜᱼᱟ᱾ ᱟᱨ ᱢᱤᱫ ᱫᱷᱟᱣ ᱥᱟᱱᱟᱢ ᱠᱚᱜᱮ ᱤᱧ ᱯᱟᱦᱴᱟ ᱥᱮᱱ ᱠᱷᱚᱱ ᱡᱚᱦᱟᱨ᱾ ᱛᱚ ᱡᱟᱦᱟᱸ ᱪᱤᱛᱟᱹᱨ ᱵᱚᱱ ᱧᱮᱞ ᱠᱮᱫᱟ, ᱱᱚᱣᱟ ᱫᱚ ᱢᱤᱫᱴᱟᱝ ᱴᱷᱤᱠ ᱵᱟᱯᱞᱟ ᱨᱮᱱᱟᱜ ᱪᱤᱛᱟᱹᱨ ᱠᱟᱱᱟ᱾ ᱢᱟᱱᱮ ᱡᱟᱦᱟᱸ ᱫᱚ ᱟᱵᱚᱣᱟᱜ ᱥᱮᱨᱣᱟ ᱨᱮ, ᱡᱟᱦᱟᱸ ᱫᱚ ᱱᱚᱣᱟ ᱵᱟᱯᱞᱟ ᱨᱮ, ᱫᱩᱣᱟᱹᱨ ᱵᱟᱯᱞᱟ ᱨᱮ, ᱢᱟᱱᱮ ᱡᱟᱦᱟᱸ ᱥᱟᱨ ᱥᱟᱹᱜᱩᱱ ᱟᱛᱮᱫ ᱵᱟᱯᱞᱟ ᱦᱩᱭᱩᱜᱼᱟ, ᱚᱱᱟ ᱵᱟᱯᱞᱟ ᱨᱮᱱᱟᱜ ᱡᱚᱠᱷᱚᱱ ᱱᱩᱭ ᱡᱟᱶᱟᱭ ᱵᱟᱹᱵᱩ ᱥᱮ ᱱᱩᱭ ᱠᱚᱲᱟ ᱜᱤᱫᱽᱨᱟᱹ ᱡᱚᱠᱷᱚᱱ ᱚᱸᱰᱮ ᱪᱟᱞᱟᱜ ᱟᱭ ᱵᱟᱹᱦᱩ ᱟᱹᱜᱩ, ᱟᱫᱚ ᱦᱟᱸᱰᱮ ᱨᱮᱱ ᱡᱟᱦᱟᱸᱭ ᱵᱟᱹᱦᱩ ᱠᱩᱲᱤ ᱜᱤᱫᱽᱨᱟᱹ ᱠᱟᱱᱟᱭ ᱱᱟᱦᱟᱜ, ᱩᱱᱤ ᱨᱮᱱ ᱡᱟᱦᱟᱸᱭ ᱵᱚᱠᱚᱛ ᱛᱮᱫ ᱠᱤᱝᱵᱟ ᱟᱡ ᱫᱟᱫᱟ, ᱵᱚᱠᱚᱛ ᱛᱮᱫ ᱜᱮ, ᱟᱫᱚ ᱩᱱᱤ ᱱᱟᱦᱟᱜ ᱡᱟᱦᱟᱸᱭ ᱤᱨᱤᱞ ᱠᱚᱲᱟ ᱦᱩᱭᱩᱜᱼᱟᱭ, ᱩᱱᱤ ᱚᱸᱰᱮ ᱡᱟᱦᱟᱸ ᱚᱱᱟ ᱫᱟᱦᱲᱤ ᱠᱚ ᱮᱯᱮᱢ ᱪᱟᱯᱟᱞᱟ, ᱟᱨ ᱚᱱᱟ ᱨᱮᱱᱟᱜ ᱟᱹᱰᱤ ᱢᱟᱨᱟᱝ ᱢᱤᱫᱴᱟᱝ, ᱪᱮᱫᱟᱜ ᱠᱚ ᱫᱟᱲᱤ ᱠᱚ ᱮᱯᱮᱢ ᱪᱟᱯᱟᱞᱟ, ᱪᱮᱫ ᱠᱟᱨᱚᱱ ᱛᱮ, ᱚᱱᱟ ᱫᱚ ᱱᱟᱦᱟᱜ ᱟᱹᱰᱤ ᱢᱟᱨᱟᱝ ᱠᱟᱹᱦᱱᱤ ᱢᱮᱱᱟᱜᱼᱟ᱾ ᱢᱮᱱᱠᱷᱟᱱ ᱚᱱᱟ ᱮᱯᱮᱢ ᱪᱟᱯᱟᱞ ᱨᱮᱱᱟᱜ ᱢᱤᱫ ᱪᱤᱛᱟᱹᱨ ᱠᱟᱱᱟ᱾ ᱟᱫᱚ ᱚᱱᱟ ᱪᱤᱛᱟᱹᱨ ᱨᱮ ᱡᱟᱦᱟᱸ ᱞᱮᱠᱟ ᱧᱮᱞ ᱮᱱᱟ, ᱚᱸᱰᱮ ᱠᱤᱱ ᱛᱟᱯᱟᱢ ᱞᱮᱠᱟ, ᱟᱫᱚ ᱧᱩᱨ ᱩᱛᱟᱹᱨ ᱮᱱᱟ ᱠᱤᱱ, ᱡᱟᱦᱟᱸ ᱧᱮᱞ ᱮᱱᱟ, ᱡᱟᱦᱟᱸᱢ ᱩᱫᱩᱜ ᱠᱮᱫᱟ᱾ ᱟᱫᱚ ᱱᱚᱜᱼᱚᱭ ᱡᱮ ᱱᱚᱜᱼᱚ ᱱᱟᱴᱟᱜ ᱡᱟᱦᱟᱸ ᱥᱮᱨᱣᱟ ᱠᱟᱱᱟ, ᱚᱱᱟ ᱥᱮᱨᱣᱟ ᱫᱚ ᱚᱸᱰᱮ ᱫᱚ ᱪᱮᱫ ᱞᱮᱠᱟ ᱠᱤᱱ ᱦᱟᱯᱟᱲᱩᱵᱚᱜᱼᱟ, ᱫᱟᱲᱦᱤ ᱠᱤᱱ ᱵᱚᱫᱚᱞᱟ, ᱚᱱᱠᱟᱱᱟᱜ ᱢᱤᱫ ᱵᱟᱨ ᱥᱮᱨᱣᱟ ᱢᱮᱱᱟᱜ ᱟᱠᱟᱫᱟ, ᱡᱟᱦᱟᱸ ᱫᱚ ᱚᱱᱟ ᱥᱟᱶᱛᱮ ᱯᱟᱱ ᱠᱚᱠᱤᱱ ᱮᱯᱮᱢ ᱪᱟᱯᱟᱞᱚᱜᱼᱟ ᱠᱤᱱ, ᱡᱚᱢᱚᱜᱚᱜᱼᱟ ᱠᱤᱱ, ᱱᱚᱝᱠᱟᱱᱟᱜ ᱠᱟᱱᱟ, ᱡᱟᱛᱮ ᱩᱱᱠᱤᱱ ᱠᱤᱱ, ᱡᱟᱦᱟᱸ ᱩᱱᱤ ᱟᱡ ᱛᱮᱧᱟᱝ ᱮ ᱦᱩᱭᱩᱜ ᱠᱟᱱᱟ ᱥᱮ ᱩᱱᱤ ᱫᱚ ᱮᱨᱮᱞ ᱛᱮᱫ ᱠᱚᱲᱟ ᱠᱟᱱᱟᱭ, ᱩᱱᱤᱭᱟᱜ ᱢᱤᱫᱴᱟᱝ ᱰᱟᱦᱟᱨ ᱮ ᱟᱲᱟᱜ ᱮᱫᱟ᱾ ᱟᱫᱚ ᱚᱱᱮ ᱚᱱᱟ ᱰᱟᱦᱟᱨ ᱟᱲᱟᱜ ᱨᱮᱱᱟᱜ ᱜᱮ ᱢᱤᱫᱴᱟᱝ ᱥᱮᱨᱣᱟ ᱞᱮᱠᱟᱛᱮ ᱥᱮ ᱱᱚᱣᱟ ᱢᱤᱫᱴᱟᱝ ᱫᱟᱲᱦᱤ ᱵᱚᱫᱚᱞ ᱨᱮᱱᱟᱜ ᱢᱤᱫᱴᱟᱝ ᱟᱵᱚᱣᱟᱜ ᱥᱮᱨᱣᱟ ᱠᱟᱱᱟ᱾ ᱟᱫᱚ ᱱᱚᱰᱮ ᱡᱟᱦᱟᱸ ᱧᱮᱞ ᱮᱱᱟ, ᱟᱫᱚ ᱱᱚᱜᱼᱚ ᱱᱟ ᱫᱚ ᱟᱹᱰᱤ ᱢᱤᱫᱴᱟᱝ, ᱪᱮᱫ ᱤᱧ ᱞᱟᱹᱭᱟ, ᱢᱟᱱᱮ ᱵᱟᱹᱲᱤᱡ ᱠᱟᱱᱟ, ᱵᱟᱹᱲᱤᱡ ᱪᱤᱛᱟᱹᱨ᱾ ᱱᱚᱜᱼᱚᱭ ᱡᱮ ᱛᱮᱦᱮᱧ ᱵᱟᱯᱞᱟ ᱚᱠᱛᱚ ᱨᱮ ᱱᱩᱱ ᱢᱟᱨᱟᱝ ᱢᱤᱫᱴᱟᱝ ᱥᱟᱹᱜᱩᱱ ᱫᱤᱱ ᱨᱮ ᱱᱚᱜᱼᱚ ᱱᱚᱝᱠᱟᱱᱟᱜ ᱢᱤᱫᱴᱟᱝ ᱪᱤᱛᱟᱹᱨ ᱠᱚᱠᱚ ᱥᱟᱢᱟᱝ ᱮᱫ ᱫᱚ, ᱱᱚᱣᱟ ᱫᱚᱠᱤᱱ ᱛᱟᱯᱟᱢ ᱠᱟᱱᱟ᱾ ᱛᱟᱯᱟᱢ ᱠᱟᱛᱮ ᱮᱠᱫᱚᱢ ᱜᱷᱚᱲᱟ ᱪᱮᱛᱟᱱ ᱠᱷᱚᱱ ᱠᱤᱱ ᱧᱩᱨ ᱮᱱᱟ᱾ ᱟᱫᱚ ᱱᱚᱜᱼᱚ ᱱᱟ ᱫᱚ ᱢᱤᱫᱴᱟᱝ ᱟᱹᱰᱤ ᱢᱟᱨᱟᱝ ᱢᱤᱫ, ᱪᱮᱫ ᱤᱧ ᱞᱟᱹᱭᱟ, ᱚᱱᱟ ᱥᱮᱨᱣᱟ ᱨᱮ ᱥᱮ ᱟᱵᱚᱣᱟᱜ ᱥᱟᱶᱛᱟ ᱨᱮ ᱢᱤᱫᱴᱟᱝ ᱟᱹᱰᱤ ᱢᱟᱨᱟᱝ ᱵᱟᱹᱲᱤᱡ ᱮᱯᱷᱮᱠᱴ ᱧᱩᱨᱩᱜ ᱠᱟᱱᱟ᱾ ᱟᱫᱚ ᱱᱚᱝᱠᱟ ᱠᱤ ᱪᱤᱛᱟᱹᱨ ᱠᱟᱱᱟ? ᱱᱚᱝᱠᱟ ᱵᱟᱝ, ᱢᱮᱱᱠᱷᱟᱱ ᱱᱚᱣᱟ ᱤᱫᱤ ᱠᱟᱛᱮ ᱦᱚᱸ ᱵᱤᱪᱟᱹᱨ ᱵᱟᱝ ᱦᱩᱭᱩᱜ ᱠᱟᱱᱟ᱾ ᱱᱚᱣᱟ ᱪᱮᱫᱟᱜ ᱱᱚᱝᱠᱟᱭᱮᱱᱟ, ᱱᱚᱝᱠᱟ, ᱱᱚᱣᱟ ᱤᱫᱤ ᱠᱟᱛᱮ ᱠᱟᱹᱴᱤᱡ ᱪᱟᱞᱟᱝ ᱦᱚᱸ ᱚᱱᱟ ᱟᱹᱛᱩ ᱨᱮᱱᱟᱜ ᱥᱮ ᱫᱤᱥᱚᱢ ᱨᱮ ᱱᱚᱣᱟ ᱨᱮᱱᱟᱜ ᱮᱯᱷᱮᱠᱴ ᱵᱟᱝ ᱧᱩᱨᱩᱜ ᱠᱟᱱᱟ᱾ ᱡᱮ ᱱᱚᱜᱼᱚᱭ ᱡᱮ ᱥᱮᱨᱣᱟ ᱠᱚ ᱵᱟᱹᱲᱤᱡ ᱮᱫᱟ᱾ ᱠᱤᱪᱷᱩ ᱫᱤᱱ ᱢᱟᱲᱟᱝ ᱨᱮᱜᱮ ᱱᱚᱜᱼᱚᱭ ᱢᱤᱫᱴᱟᱝ ᱡᱟᱦᱟᱸ ᱫᱟᱹᱣᱲᱟᱹ ᱪᱮᱛᱟᱱ ᱨᱮ ᱵᱟᱹᱦᱩ ᱠᱩᱲᱤ ᱥᱮ ᱩᱱᱤ ᱠᱩᱲᱤ ᱜᱤᱫᱽᱨᱟᱹ ᱠᱚ ᱛᱷᱟᱯᱟ ᱠᱮᱫᱮᱭᱟ ᱥᱮ ᱪᱮᱴᱟᱜ ᱠᱮᱫᱮᱭᱟ ᱠᱚ, ᱱᱚᱣᱟ ᱛᱚ ᱢᱤᱫᱴᱟᱝ ᱟᱹᱰᱤ ᱢᱟᱨᱟᱝ ᱵᱟᱹᱲᱤᱡ ᱠᱟᱱᱟ᱾ ᱢᱮᱱᱠᱷᱟᱱ ᱱᱤᱛᱚᱜ ᱦᱟᱹᱵᱤᱡ ᱛᱮ ᱚᱸᱰᱮᱱᱟᱜ ᱡᱟᱦᱟᱸ ᱡᱟᱭᱜᱟ ᱨᱮᱱᱟᱜ ᱠᱟᱱᱟ ᱥᱮ ᱡᱟᱦᱟᱸ ᱟᱹᱛᱩ ᱨᱮᱱᱟᱜ ᱠᱟᱱᱟ, ᱱᱤᱛᱚᱜ ᱦᱟᱹᱵᱤᱡ ᱛᱮ ᱚᱱᱟ ᱨᱮᱱᱟᱜ ᱵᱤᱪᱟᱹᱨ ᱨᱮᱱᱟᱜ ᱡᱟᱦᱟᱸ ᱚᱱᱠᱟᱱ ᱵᱷᱤᱰᱤᱭᱳ ᱠᱚᱦᱚᱸ ᱟᱵᱚ ᱵᱟᱵᱚ ᱧᱟᱢ ᱠᱮᱫᱟ ᱥᱮ ᱚᱱᱟ ᱨᱮᱱᱟᱜ ᱜᱟᱞᱢᱟᱨᱟᱣ ᱨᱮᱱᱟᱜ ᱦᱚᱸ ᱵᱟᱵᱚ ᱧᱟᱢ ᱞᱮᱫᱟ᱾ ᱟᱫᱚ ᱛᱮᱦᱮᱧ ᱡᱮ ᱱᱚᱜᱼᱚ ᱱᱚᱝᱠᱟᱱᱟᱜ ᱪᱤᱛᱟᱹᱨ ᱠᱚ ᱟᱵᱚ ᱥᱟᱢᱟᱝ ᱨᱮ ᱥᱟᱢᱟᱝᱚᱜ ᱠᱟᱱᱟ, ᱱᱚᱣᱟ ᱫᱚ ᱥᱟᱶᱛᱟ ᱨᱮ ᱢᱤᱫᱴᱟᱝ ᱵᱟᱹᱲᱤᱡ ᱚᱨᱥᱚᱝ ᱢᱤᱫᱴᱟᱝ ᱵᱚᱞᱚᱱ ᱠᱟᱱᱟ᱾ ᱟᱫᱚ ᱱᱚᱣᱟ ᱤᱫᱤ ᱠᱟᱛᱮ ᱛᱮᱦᱮᱧ ᱟᱵᱚᱨᱮᱱ ᱡᱟᱦᱟᱸᱭ ᱜᱟᱹᱠᱷᱩᱲᱟᱱ ᱠᱚ, ᱥᱚᱢᱟᱡᱽ ᱫᱚᱨᱚᱫᱤᱭᱟᱹ ᱠᱚ, ᱱᱚᱣᱟ ᱤᱫᱤ ᱠᱟᱛᱮ ᱥᱟᱵ ᱫᱚᱨᱠᱟᱨ ᱠᱟᱱᱟ᱾ ᱟᱨ ᱵᱟᱝ ᱡᱟᱦᱟᱸᱭ ᱠᱚᱵᱚᱱ ᱥᱚᱢᱟᱡᱽ ᱨᱮᱵᱚᱱ ᱠᱟᱹᱢᱤᱭᱮᱫᱟ, ᱱᱩᱠᱩ ᱦᱚᱸ ᱱᱚᱣᱟ ᱵᱟᱹᱲᱛᱤ ᱠᱟᱭᱛᱮ ᱱᱚᱜᱼᱚᱭ ᱡᱮ ᱥᱮᱨᱣᱟ ᱵᱟᱹᱲᱤᱡ ᱮᱫᱟ ᱠᱚ ᱱᱩᱠᱩ ᱡᱟᱦᱟᱸᱭ ᱦᱚᱲ ᱠᱚ, ᱟᱫᱚ ᱩᱱᱠᱩ ᱤᱫᱤ ᱠᱟᱛᱮ ᱟᱵᱚ ᱵᱚᱱ ᱨᱚᱲ ᱫᱟᱨᱟᱢ ᱢᱟ᱾ ᱟᱨ ᱡᱩᱫᱤ ᱵᱟᱹᱲᱛᱤ ᱠᱟᱭᱛᱮ ᱱᱚᱣᱟ ᱵᱚᱱ ᱵᱤᱨᱳᱫᱷ ᱢᱟ, ᱠᱟᱨᱚᱱ ᱱᱚᱣᱟ ᱡᱩᱫᱤ ᱵᱟᱵᱚ ᱵᱤᱨᱳᱫᱷᱟ, ᱛᱟᱦᱚᱞᱮ ᱱᱚᱝᱠᱟᱱ ᱢᱤᱫ ᱫᱤᱱ ᱦᱤᱞᱳᱜ ᱟᱵᱚᱣᱟᱜ ᱡᱟᱦᱟᱸ ᱱᱚᱣᱟ ᱱᱩᱱᱟᱹᱜ ᱪᱮᱦᱨᱟᱱ ᱥᱮᱨᱣᱟ ᱠᱟᱱ ᱛᱟᱵᱚᱱᱟ᱾ ᱟᱫᱚ ᱱᱚᱣᱟ ᱥᱮᱨᱣᱟ ᱠᱚᱫᱚ ᱪᱟᱵᱟᱜᱼᱟ ᱟᱨ ᱞᱤᱠᱷᱨᱟᱹᱢᱤ ᱨᱮᱠᱚ ᱟᱹᱜᱩᱭᱟ᱾ ᱱᱚᱜᱼᱚᱭ ᱡᱮ ᱛᱮᱦᱮᱧ ᱱᱚᱣᱟ ᱠᱚ ᱱᱚᱜᱼᱚᱭ ᱪᱤᱛᱟᱹᱨ ᱵᱚᱱ ᱧᱮᱞ ᱤᱫᱤᱭᱮᱫᱟ, ᱱᱚᱜᱼᱚᱭ ᱡᱮ ᱵᱟᱨᱭᱟ ᱯᱮᱭᱟ ᱪᱤᱛᱟᱹᱨ ᱧᱮᱞ ᱮᱱᱟ ᱱᱚᱝᱠᱟᱱᱟᱜ᱾ ᱟᱫᱚ ᱱᱚᱣᱟ ᱪᱤᱛᱟᱹᱨ ᱠᱚᱫᱚ ᱟᱨᱚ ᱵᱟᱹᱲᱛᱤ ᱠᱟᱭᱛᱮ ᱵᱟᱹᱲᱛᱤᱜᱼᱟ ᱱᱟᱦᱟᱜ ᱱᱚᱝᱠᱟᱱ ᱪᱤᱛᱟᱹᱨ᱾ ᱟᱨ ᱢᱤᱫ ᱫᱤᱱ ᱦᱤᱞᱳᱜ ᱢᱟᱱᱮ ᱟᱵᱚᱣᱟᱜ ᱱᱚᱣᱟ ᱵᱟᱯᱞᱟ ᱜᱮ ᱢᱤᱫᱴᱟᱝ ᱞᱤᱠᱷᱨᱟᱹᱢᱤ ᱨᱮ ᱵᱚᱫᱚᱞᱚᱜᱼᱟ ᱤᱧᱤᱧ ᱢᱚᱱᱮᱭᱮᱫᱟ ᱟᱨᱠᱤ᱾ ᱮᱠᱮᱵᱟᱨᱮ, ᱮᱱᱠᱷᱟᱱ ᱱᱚᱜᱼᱚᱭ ᱱᱚᱣᱟ ᱪᱤᱛᱟᱹᱨ ᱠᱚ, ᱱᱚᱜᱼᱚᱭ ᱱᱚᱣᱟ ᱚᱨᱥᱚᱝ ᱠᱚ, ᱱᱚᱜᱼᱚᱭ ᱱᱚᱣᱟ ᱡᱟᱦᱟᱸ ᱚᱨᱥᱚᱝ ᱠᱚ ᱦᱤᱡᱩᱜ ᱠᱟᱱᱟ, ᱱᱤᱛ ᱵᱚᱞᱚᱱ ᱠᱟᱱᱟ ᱟᱵᱚᱱᱟᱜ ᱥᱚᱢᱟᱡᱽ ᱛᱮ, ᱞᱟᱦᱟ ᱫᱚ ᱵᱟᱭ ᱛᱟᱦᱮᱸ ᱠᱟᱱᱟ, ᱱᱤᱛᱚᱜ ᱢᱚᱰᱤᱯᱷᱟᱭ ᱤᱫᱤᱜ ᱠᱟᱱᱟ᱾ ᱦᱟᱯᱮᱱ ᱫᱟᱨᱟᱢ ᱨᱮ ᱟᱨᱦᱚᱸ ᱚᱠᱟ ᱞᱮᱠᱟᱱ ᱪᱤᱛᱟᱹᱨ ᱦᱤᱡᱩᱜᱼᱟ, ᱵᱟᱝ ᱞᱟᱹᱭᱚᱜ ᱠᱟᱱᱟ᱾ ᱮᱱᱠᱷᱟᱱ ᱱᱚᱣᱟ ᱚᱨᱥᱚᱝ ᱵᱚᱞᱚ ᱨᱮᱱᱟᱜ ᱛᱟᱭᱚᱢ ᱨᱮ ᱪᱮᱫ ᱠᱟᱨᱚᱱ ᱢᱮᱱᱟᱜ ᱟᱠᱟᱫᱟ? ᱴᱷᱤᱠ᱾ ᱵᱚᱭᱦᱟ, ᱟᱹᱰᱤ ᱪᱮᱦᱨᱟᱱ ᱢᱤᱫᱴᱟᱝ ᱠᱩᱠᱞᱤ ᱱᱚᱣᱟ ᱠᱟᱱᱟ, ᱢᱟᱱᱮ ᱠᱟᱨᱚᱱ ᱫᱚ ᱮᱠᱫᱚᱢ ᱢᱮᱱᱟᱜ ᱜᱮᱭᱟ ᱛᱚ᱾ ᱱᱚᱜᱼᱚᱭ ᱡᱮ ᱱᱚᱣᱟ ᱠᱚ ᱵᱚᱞᱚᱱ ᱠᱟᱱᱟ, ᱱᱚᱝᱠᱟᱱᱟᱜ ᱵᱟᱹᱲᱤᱡ ᱚᱨᱥᱚᱝ ᱠᱚ ᱟᱵᱚᱣᱟᱜ ᱥᱚᱢᱟᱡᱽ ᱛᱟᱞᱟᱨᱮ, ᱥᱮ ᱱᱚᱜᱼᱚᱭ ᱵᱟᱯᱞᱟ ᱨᱮᱱᱟᱜ ᱨᱤᱛᱤ ᱨᱮᱣᱟᱡᱽ ᱛᱟᱞᱟᱨᱮ, ᱟᱹᱨᱤ ᱨᱮ, ᱟᱫᱚ ᱱᱚᱣᱟ ᱨᱮᱱᱟᱜ ᱥᱟᱹᱨᱤᱜᱮ ᱢᱤᱫᱴᱟᱝ ᱠᱟᱨᱚᱱ ᱫᱚ ᱢᱮᱱᱟᱜᱼᱟ᱾ ᱟᱫᱚ ᱱᱚᱣᱟ ᱨᱮᱱᱟᱜ ᱠᱟᱨᱚᱱ ᱡᱟᱦᱟᱸ ᱡᱷᱚᱛᱚ ᱠᱷᱚᱱ ᱢᱟᱨᱟᱝ ᱠᱟᱨᱚᱱ ᱫᱚ ᱦᱩᱭᱩᱜ ᱠᱟᱱᱟ ᱡᱮ ᱟᱵᱚᱨᱮᱱ ᱡᱟᱦᱟᱸ, ᱢᱟᱱᱮ ᱛᱟᱛᱮ ᱢᱟᱹᱡᱷᱤ ᱵᱟᱵᱟᱢ ᱞᱟᱹᱭ, ᱟᱨ ᱵᱟᱝ ᱦᱟᱨᱟ ᱡᱩᱣᱟᱹᱱ ᱠᱩᱲᱤ ᱜᱤᱫᱽᱨᱟᱹ ᱠᱚᱲᱟ ᱜᱤᱫᱽᱨᱟᱹ ᱠᱚᱢ ᱞᱟᱹᱭ, ᱟᱨ ᱵᱟᱝ ᱡᱟᱦᱟᱸᱭ ᱛᱤᱱᱟᱹᱜ ᱢᱟᱱᱮ ᱥᱟᱱᱛᱟᱲ ᱦᱚᱲ ᱟᱵᱚ ᱡᱟᱦᱟᱸ ᱱᱚᱣᱟ ᱟᱛᱳ ᱨᱮ ᱥᱮᱨᱣᱟ ᱠᱚᱵᱚᱱ ᱢᱟᱱᱟᱣ ᱵᱟᱛᱟᱣ ᱮᱫᱟ, ᱩᱱᱠᱩ ᱜᱮ ᱴᱷᱤᱠ ᱴᱷᱟᱠ ᱱᱚᱣᱟ ᱥᱮᱨᱣᱟ ᱥᱮ ᱱᱚᱣᱟ ᱟᱹᱨᱤ ᱠᱚ ᱵᱟᱠᱚ ᱵᱩᱡᱷᱟᱹᱣ ᱫᱟᱲᱮᱭᱟᱜ ᱠᱟᱱᱟ᱾ ᱟᱫᱚ ᱚᱱᱟ ᱠᱟᱨᱚᱱ ᱛᱮᱜᱮ ᱛᱮᱦᱮᱧ ᱱᱚᱝᱠᱟᱱᱟᱜ ᱜᱷᱚᱴᱚᱱᱟ ᱠᱚᱫᱚ ᱦᱩᱭᱩᱜ ᱠᱟᱱᱟ᱾ ᱠᱟᱨᱚᱱ ᱧᱮᱞ ᱢᱮ, ᱱᱚᱣᱟ ᱡᱟᱦᱟᱸ ᱱᱚᱣᱟ ᱥᱟᱞᱟ ᱫᱟᱲᱦᱤ ᱥᱮ ᱱᱚᱜᱼᱚᱭ ᱫᱟᱦᱲᱤ ᱠᱚ ᱵᱚᱫᱚᱞ ᱠᱮᱫᱟ ᱠᱤᱱ ᱱᱩᱠᱤᱱ, ᱟᱫᱚ ᱱᱚᱜᱼᱚᱭ ᱱᱚᱣᱟ ᱵᱚᱫᱚᱞ ᱨᱮᱫᱚ ᱱᱚᱝᱠᱟ ᱡᱟᱦᱟᱸ ᱪᱤᱛᱟᱹᱨ ᱨᱮᱱᱟᱜ, ᱚᱱᱟ ᱫᱚ ᱢᱟᱹᱡᱷᱤ ᱵᱟᱵᱟᱣᱟᱜ ᱥᱟᱹᱠᱭᱟᱹᱛ ᱛᱮᱜᱮ ᱦᱩᱭᱩᱜ ᱠᱟᱱᱟ᱾ ᱦᱟᱸᱰᱮᱱᱤᱡ ᱢᱟᱹᱡᱷᱤ ᱵᱟᱵᱟ, ᱢᱮᱱᱮᱫ ᱟᱛᱳ ᱦᱚᱲᱟᱜ ᱢᱚᱬᱮ ᱵᱟᱵᱟ ᱠᱚᱣᱟᱜ ᱛᱟᱞᱟ ᱛᱮᱜᱮ ᱱᱚᱣᱟ ᱵᱟᱯᱞᱟ ᱠᱟᱹᱢᱤ ᱦᱚᱨᱟ ᱯᱟᱨᱚᱢᱚᱜ ᱠᱟᱱᱟ᱾ ᱢᱮᱱᱠᱷᱟᱱ ᱱᱚᱝᱠᱟᱱᱟᱜ ᱪᱮᱫᱟᱜ ᱦᱩᱭᱩᱜᱼᱟ? ᱱᱚᱣᱟ ᱛᱚ ᱚᱸᱰᱮ ᱠᱷᱚᱱ ᱠᱚ ᱮᱢᱟ ᱛᱚ, ᱚᱰᱟᱨ ᱟᱠᱚ, ᱞᱟᱛᱟᱨ ᱠᱷᱚᱱ ᱠᱚ ᱞᱟᱹᱭᱟ, ᱮᱭ, ᱩᱱᱤ ᱦᱚᱸ ᱢᱮᱛᱟ ᱠᱚᱣᱟ, "ᱮ ᱵᱟᱹᱵᱩ, ᱱᱚᱝᱠᱟᱭ ᱢᱮ, ᱢᱟ, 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 ᱫᱟᱲᱦᱤᱭᱮᱢ, ᱟᱢ ᱦᱚᱸ ᱫᱟᱲᱦᱤ ᱨᱩᱣᱟᱹᱲᱮᱢ᱾" ᱟᱫᱚ ᱡᱚᱠᱷᱚᱱ ᱜᱮ ᱡᱳᱨ ᱡᱚᱵᱚᱥᱛᱤ ᱪᱟᱞᱟᱜ ᱠᱟᱱᱟ, ᱩᱱᱠᱷᱟᱱ ᱜᱮ ᱦᱟᱸ ᱦᱟᱸ ᱠᱚ ᱞᱟᱹᱭᱟ, "ᱮᱭ ᱵᱟᱝ, ᱚᱱᱠᱟ ᱫᱚ ᱵᱟᱝ, ᱮ ᱵᱟᱹᱵᱩ, ᱚᱱᱠᱟ ᱫᱚ ᱵᱟᱝ᱾" ᱱᱚᱜᱼᱚᱭ ᱡᱮ ᱱᱚᱜᱼᱚ ᱱᱚᱣᱟ ᱠᱟᱛᱷᱟ ᱠᱚ, ᱱᱚᱣᱟ ᱠᱚᱫᱚ ᱚᱠᱚᱭ ᱠᱚ ᱞᱟᱹᱭᱟ? ᱚᱠᱚᱭ ᱫᱤᱥᱟᱹ ᱠᱚ ᱮᱢᱟ? ᱩᱱᱠᱩ ᱢᱟᱹᱡᱷᱤ ᱵᱟᱵᱟ ᱠᱚᱜᱮ, ᱩᱱᱠᱩ ᱜᱟᱶᱞᱟ ᱠᱚᱜᱮ, ᱩᱱᱠᱩ ᱡᱟᱦᱟᱸᱭ ᱵᱟᱹᱨᱭᱟᱹᱛᱚᱜ ᱠᱚ ᱪᱟᱞᱟᱣ ᱠᱟᱱᱟ, ᱥᱮ ᱚᱸᱰᱮᱱ ᱡᱟᱦᱟᱸᱭ ᱠᱩᱲᱤ ᱜᱤᱫᱽᱨᱟᱹ ᱚᱲᱟᱜ ᱨᱮᱱ ᱡᱟᱦᱟᱸᱭ ᱢᱚᱬᱮ ᱵᱟᱵᱟ ᱠᱚ ᱢᱮᱱᱟᱜ ᱟᱠᱟᱫ ᱠᱚᱣᱟ, ᱩᱱᱠᱩ ᱠᱚ᱾ ᱢᱮᱱᱠᱷᱟᱱ ᱚᱱᱠᱟᱱᱟᱜ ᱱᱤᱨᱫᱮᱥ ᱦᱚᱸ ᱵᱟᱝ ᱧᱮᱞᱚᱜ ᱠᱟᱱᱟ, ᱥᱮ ᱱᱚᱰᱮ ᱵᱟᱠᱚ ᱟᱹᱜᱩᱭᱮᱫᱟ, ᱦᱟᱸ ᱦᱟᱸ ᱦᱚᱸ ᱵᱟᱠᱚ ᱞᱟᱹᱭ᱾ ᱛᱟᱨ ᱢᱟᱱᱮ ᱪᱮᱫ? ᱢᱚᱡᱟ ᱠᱮᱫᱟ ᱠᱚ ᱚᱸᱰᱮ ᱫᱚ᱾ ᱟᱫᱚ ᱱᱚᱜᱼᱚᱭ ᱡᱮ ᱱᱚᱝᱠᱟᱱᱟᱜ ᱡᱟᱦᱟᱸ ᱢᱟᱱᱮ ᱵᱟᱯᱞᱟ ᱨᱮ, ᱵᱟᱯᱞᱟ ᱟᱹᱨᱤ ᱨᱮ ᱥᱟᱹᱜᱩᱱᱟᱱ ᱫᱤᱱ ᱨᱮ ᱱᱚᱝᱠᱟᱱᱟᱜ ᱦᱩᱭᱩᱜ ᱠᱟᱱᱟ, ᱱᱚᱣᱟ ᱠᱚ ᱦᱩᱭ ᱨᱮᱱᱟᱜ ᱠᱟᱨᱚᱱ ᱫᱚ ᱱᱩᱠᱩ ᱜᱮ ᱪᱮᱫ ᱦᱚᱸ ᱵᱟᱠᱚ ᱵᱟᱰᱟᱭᱟ᱾ ᱱᱩᱠᱩ ᱡᱟᱦᱟᱸᱭ ᱵᱟᱯᱞᱟ ᱦᱩᱭᱩᱜ ᱠᱟᱱᱟ, ᱵᱟᱯᱞᱟ ᱡᱮ ᱪᱮᱫ ᱡᱤᱱᱤᱥ ᱠᱟᱱᱟ, ᱱᱩᱠᱩ ᱢᱚᱬᱮ ᱵᱟᱵᱟ ᱠᱚᱜᱮ, ᱱᱩᱠᱩ ᱢᱟᱹᱡᱷᱤ ᱵᱟᱵᱟ ᱠᱚᱜᱮ, ᱱᱩᱠᱩ ᱜᱮ ᱵᱟᱠᱚ ᱵᱩᱡᱷᱟᱹᱣ ᱫᱟᱲᱮᱭᱟᱜ ᱠᱟᱱᱟ᱾ ᱟᱨ ᱵᱟᱠᱷᱟᱱ ᱫᱚ ᱢᱤᱫᱴᱮᱱ ᱠᱚᱲᱟ ᱜᱤᱫᱽᱨᱟᱹ ᱥᱮ ᱢᱤᱫᱴᱮᱱ ᱠᱩᱲᱤ ᱜᱤᱫᱽᱨᱟᱹ ᱱᱚᱝᱠᱟᱱᱟᱜ, ᱢᱤᱫᱴᱮᱱ ᱠᱚᱲᱟ ᱜᱤᱫᱽᱨᱟᱹ ᱱᱚᱝᱠᱟᱱ ᱵᱟᱹᱲᱤᱡ ᱵᱟᱭ ᱠᱟᱹᱢᱤ ᱫᱟᱲᱮᱭᱟᱜᱼᱟ᱾ ᱠᱟᱨᱚᱱ ᱚᱱᱟ ᱫᱚ ᱢᱚᱬᱮ ᱵᱟᱵᱟ ᱠᱚᱣᱟᱜ ᱥᱟᱹᱠᱭᱟᱹᱛ ᱛᱮ ᱚᱱᱟ ᱵᱟᱯᱞᱟ ᱫᱚ ᱦᱩᱭᱩᱜᱼᱟ᱾ ᱩᱱᱤ ᱠᱚᱲᱟ ᱜᱤᱫᱽᱨᱟᱹ ᱤᱧ ᱫᱩᱧ ᱞᱟᱹᱭᱟ ᱦᱟᱡᱟᱨ ᱵᱟᱭ ᱵᱟᱲᱟᱭ ᱫᱟᱲᱮ ᱦᱚᱪᱚᱱᱤᱡᱼᱟ, ᱟᱞᱚᱭ ᱵᱟᱲᱟᱭ ᱢᱟ᱾ ᱠᱟᱨᱚᱱ ᱵᱟᱭ ᱵᱟᱲᱟᱭᱟ ᱩᱱᱤ ᱚᱠᱟ ᱞᱮᱠᱟ ᱚᱸᱰᱮ ᱪᱮᱫ ᱪᱤᱠᱟᱹ ᱦᱩᱭᱩᱜᱼᱟ, ᱜᱷᱚᱲᱟ ᱪᱮᱛᱟᱱ ᱨᱮ ᱛᱤᱸᱜᱩ, ᱫᱩᱲᱩᱵ ᱠᱟᱛᱮᱫ, ᱜᱷᱚᱲᱟ ᱠᱟᱛᱮᱫ ᱚᱠᱟ ᱞᱮᱠᱟ ᱤᱛᱩᱫ ᱮ ᱦᱩᱭᱩᱜᱼᱟ, ᱥᱤᱸᱫᱩᱨ ᱯᱳᱭᱞᱳ ᱞᱟᱜᱟᱣ ᱦᱩᱭᱩᱜᱼᱟ ᱥᱮ ᱢᱮᱲᱦᱮᱫ ᱥᱟᱠᱚᱢ ᱯᱳᱭᱞᱳ ᱦᱚᱨᱚᱜ ᱟᱭ ᱦᱩᱭᱩᱜᱼᱟ, ᱱᱚᱣᱟ ᱦᱚᱸᱛᱚ ᱵᱟᱭ ᱵᱟᱰᱟᱭᱟ᱾ ᱢᱮᱱᱠᱷᱟᱱ ᱩᱱᱠᱩ ᱢᱚᱬᱮ ᱵᱟᱵᱟ ᱠᱚ ᱞᱟᱹᱭᱟ᱾ ᱴᱷᱤᱠ ᱚᱱᱠᱟ ᱜᱮ ᱡᱚᱠᱷᱚᱱ ᱥᱟᱞᱦᱟ ᱚᱱᱟ ᱫᱟᱲᱦᱤ ᱮᱯᱮᱢ ᱪᱟᱯᱟᱞ ᱦᱩᱭᱩᱜ ᱠᱟᱱᱟ, ᱩᱱ ᱦᱚᱸ ᱫᱟᱲᱦᱤ ᱯᱳᱭᱞᱳ ᱮᱯᱮᱢ ᱪᱟᱯᱟᱞ ᱦᱩᱭᱩᱜᱼᱟ ᱥᱮ ᱟᱹᱠᱤᱱ ᱠᱤᱱ ᱦᱟᱯᱲᱟᱵᱚᱜᱼᱟ ᱯᱳᱭᱞᱳ, ᱱᱚᱣᱟ ᱛᱚ ᱢᱤᱫᱴᱟᱝ ᱢᱚᱬᱮ ᱵᱟᱵᱟ ᱠᱚ ᱚᱸᱰᱮ ᱠᱷᱚᱱ ᱠᱚ ᱞᱟᱹᱭᱟ ᱡᱮ ᱱᱚᱝᱠᱟ ᱵᱤᱱ, ᱢᱮᱱᱠᱷᱟᱱ ᱱᱩᱠᱩ ᱜᱮᱛᱚ ᱚᱱᱟ ᱠᱚ ᱠᱚᱱᱴᱨᱳᱞᱟ᱾ ᱛᱟᱦᱚᱞᱮ ᱵᱟᱝ ᱠᱚᱱᱴᱨᱳᱞ ᱨᱮᱱᱟᱜ ᱠᱟᱨᱚᱱ ᱫᱚ ᱪᱮᱫ ᱠᱟᱱᱟ? ᱱᱩᱠᱩ ᱜᱮ ᱴᱷᱤᱠ ᱴᱷᱟᱠ ᱵᱟᱠᱚ ᱵᱟᱲᱟᱭᱟ᱾ ᱟᱫᱚ ᱢᱤᱫᱴᱟᱝ ᱪᱮᱫ ᱞᱤᱠᱷᱱᱟᱹᱢᱤ ᱨᱮ ᱢᱤᱫᱴᱟᱝ ᱱᱚᱜᱼᱚᱭ ᱥᱟᱱᱛᱟᱲ ᱥᱟᱶᱛᱟ ᱱᱩᱱᱟᱹᱜ ᱪᱮᱦᱨᱟ, ᱱᱩᱱᱟᱹᱜ ᱢᱚᱡᱽ, ᱱᱩᱱᱟᱹᱜ ᱪᱮᱦᱨᱟᱱ ᱡᱮ ᱱᱩᱱᱟᱹᱜ ᱡᱩᱠᱛᱤᱭᱟᱱ ᱟᱵᱚᱣᱟᱜ ᱥᱟᱶᱛᱟ ᱠᱟᱱᱟ, ᱚᱱᱟ ᱥᱟᱶᱛᱟ ᱢᱟᱱᱮ ᱢᱤᱫ ᱫᱤᱱ ᱦᱤᱞᱳᱜ ᱢᱤᱫᱴᱟᱝ ᱮᱢᱚᱱ ᱡᱟᱭᱜᱟ ᱨᱮ ᱪᱟᱞᱟᱜᱼᱟ, ᱮᱢᱚᱱ ᱵᱟᱹᱲᱤᱡ ᱢᱤᱫᱴᱟᱝ ᱪᱤᱛᱟᱹᱨ ᱢᱟᱱᱮ ᱟᱵᱚ ᱛᱟᱞᱟᱨᱮ ᱦᱤᱡᱩᱜᱼᱟ, ᱩᱱᱫᱚ ᱟᱫᱚ ᱱᱚᱣᱟ ᱵᱟᱯᱞᱟ ᱡᱤᱱᱤᱥ ᱜᱮ ᱟᱵᱚ ᱴᱷᱮᱱ ᱵᱷᱚᱭᱛᱚᱠᱤ ᱥᱮ ᱟᱵᱚ ᱴᱷᱮᱱ ᱢᱤᱫᱴᱟᱝ ᱞᱤᱠᱷᱱᱟᱹᱢᱤ ᱞᱮᱠᱟ ᱡᱟᱭᱜᱟ ᱨᱮ ᱛᱤᱸᱜᱩᱱᱟ᱾ ᱟᱫᱚ ᱤᱧᱟᱹᱜ ᱠᱟᱛᱷᱟ ᱫᱚ ᱦᱩᱭᱩᱜ ᱠᱟᱱᱟ, ᱱᱚᱣᱟ ᱠᱟᱨᱚᱱ ᱠᱚᱫᱚ ᱚᱱᱟᱜᱮ ᱢᱮᱱ ᱯᱳᱭᱞᱳ ᱠᱟᱨᱚᱱ ᱠᱟᱱᱟ᱾ ᱮᱨᱯᱚᱨᱮ, ᱯᱚᱨᱮ ᱨᱮᱱᱟᱜ ᱠᱟᱛᱷᱟ ᱠᱟᱱᱟ, ᱩᱱᱤ ᱠᱚᱲᱟ ᱜᱤᱫᱽᱨᱟᱹ ᱛᱤᱱᱟᱹᱜ ᱮ ᱵᱟᱰᱟᱭᱟ ᱵᱟᱭ ᱵᱟᱰᱟᱭᱟ, ᱩᱱᱤ ᱠᱚᱲᱟ ᱜᱤᱫᱽᱨᱟᱹ ᱥᱟᱶᱛᱟ ᱫᱚ ᱥᱟᱹᱨᱤᱜᱮ ᱦᱟᱨᱟ ᱡᱩᱣᱟᱹᱱ ᱠᱚᱲᱟ ᱜᱤᱫᱽᱨᱟᱹ ᱠᱩᱲᱤ ᱜᱤᱫᱽᱨᱟᱹ ᱫᱚ ᱚᱱᱟ ᱥᱟᱶᱛᱟ ᱨᱮᱱᱟᱜ ᱟᱹᱨᱤ ᱠᱚᱫᱚ ᱵᱟᱠᱚ ᱵᱩᱡᱟ᱾ ᱢᱮᱱᱠᱷᱟᱱ ᱡᱟᱦᱟᱸᱭ ᱠᱚ ᱵᱩᱡᱟ, ᱡᱟᱦᱟᱸᱭ ᱠᱚ ᱵᱟᱯᱞᱟ ᱚᱲᱟᱜ ᱵᱚᱱ ᱯᱟᱨᱚᱢ ᱮᱫᱟ, ᱵᱟᱯᱞᱟ ᱵᱚᱱ ᱯᱟᱨᱚᱢ ᱮᱫᱟ, ᱩᱱᱠᱩ ᱠᱚᱫᱚ ᱠᱚ ᱵᱩᱡᱟ, ᱩᱱᱠᱩ ᱢᱟᱹᱡᱷᱤ ᱵᱟᱵᱟ ᱠᱚᱫᱚ ᱠᱚ ᱵᱩᱡᱟ, ᱩᱱᱠᱩ ᱢᱚᱬᱮ ᱵᱟᱵᱟ ᱠᱚᱫᱚ ᱠᱚ ᱵᱩᱡᱟ᱾ ᱛᱟᱦᱞᱮ ᱩᱱᱠᱩᱣᱟᱜ ᱜᱮ ᱡᱷᱚᱛᱚ ᱠᱷᱚᱱ ᱢᱟᱨᱟᱝ ᱫᱟᱭᱵᱷᱟᱨ ᱠᱟᱱᱟ, ᱠᱟᱨᱚᱱ ᱟᱢ ᱮᱠᱞᱟ ᱛᱮ ᱵᱟᱢ ᱵᱟᱯᱞᱟ ᱫᱟᱲᱮᱭᱟᱜᱼᱟ᱾ ᱟᱵᱚᱣᱟᱜ ᱟᱹᱨᱤ ᱨᱮ, ᱟᱵᱚᱣᱟᱜ ᱥᱟᱶᱛᱟ ᱟᱹᱨᱤ ᱨᱮ ᱱᱚᱝᱠᱟ ᱵᱟᱹᱱᱩᱜᱼᱟ ᱡᱮ ᱤᱧ ᱮᱠᱞᱟ ᱛᱤᱧ ᱵᱟᱯᱞᱟ ᱜᱚᱫᱚᱜ, ᱤᱧ ᱡᱟᱦᱟᱸ ᱜᱤᱧ ᱢᱚᱱᱮ ᱠᱮᱫᱟ ᱚᱱᱠᱟ᱾ ᱢᱚᱬᱮ ᱵᱟᱵᱟ ᱪᱷᱟᱲᱟ ᱟᱢ ᱢᱟᱱᱮ ᱵᱟᱯᱞᱟ ᱮᱛᱚᱦᱚᱵ ᱠᱷᱚᱱ ᱢᱟᱱᱮ ᱵᱤᱫᱟᱹᱭ ᱦᱟᱹᱵᱤᱡ ᱛᱮ ᱡᱷᱚᱛᱚ ᱜᱮ ᱢᱚᱬᱮ ᱵᱟᱵᱟ ᱠᱚᱣᱟᱜ ᱥᱟᱹᱦᱤ ᱡᱩᱦᱤ ᱛᱮ, ᱢᱚᱬᱮ ᱵᱟᱵᱟ ᱠᱚᱣᱟᱜ ᱥᱟᱹᱠᱭᱟᱹᱛ ᱛᱮ ᱱᱚᱣᱟ ᱵᱟᱯᱞᱟ ᱠᱚ ᱦᱩᱭᱩᱜᱼᱟ᱾ ᱢᱮᱱᱠᱷᱟᱱ ᱮᱱᱛᱮ ᱨᱮᱦᱚᱸ ᱱᱚᱜᱼᱚ ᱱᱚᱝᱠᱟᱱ ᱞᱤᱠᱷᱱᱟᱹᱢᱤ ᱡᱤᱱᱤᱥ ᱵᱚᱱ ᱠᱚᱨᱟᱣ ᱮᱫᱟ᱾ ᱟᱫᱚ ᱱᱚᱜᱼᱚ ᱱᱟ ᱜᱮ ᱤᱧ ᱞᱟᱹᱭᱟ ᱢᱟᱨᱟᱝ ᱠᱟᱨᱚᱱ ᱫᱚ ᱠᱟᱱᱟ᱾ ᱮᱠᱟᱞ ᱨᱟᱭᱱᱟᱛᱷ ᱜᱚᱝᱠᱮ, ᱵᱩᱡᱷᱟᱹᱣ ᱮᱱᱟ, ᱟᱹᱰᱤ ᱵᱮᱥ, ᱟᱹᱰᱤ ᱱᱟᱯᱟᱭ ᱫᱤᱥ ᱦᱩᱫᱤᱥ ᱮᱢ ᱮᱢ ᱠᱮᱫᱟ᱾ ᱮᱱᱛᱮ ᱠᱷᱟᱱ ᱱᱤᱛᱚᱜ ᱡᱟᱦᱟᱸ ᱞᱮᱠᱟ ᱱᱚᱣᱟ ᱪᱤᱛᱟᱹᱨ ᱠᱚ ᱥᱟᱢᱟᱝ ᱨᱮ ᱦᱤᱡᱩᱜ ᱠᱟᱱᱟ, ᱱᱚᱣᱟ ᱪᱤᱛᱟᱹᱨ ᱥᱟᱢᱟᱝ ᱨᱮ ᱦᱮᱡ ᱛᱟᱭᱚᱢ ᱱᱤᱛᱚᱜ ᱢᱚᱬᱮ ᱵᱟᱵᱟ ᱠᱚᱣᱟᱜ ᱦᱟᱯᱮᱱ ᱫᱟᱨᱟᱢ ᱨᱮ ᱡᱟᱦᱟᱸ ᱠᱟᱹᱢᱤ ᱦᱚᱨᱟ ᱠᱚ ᱥᱟᱵᱟ, ᱱᱚᱰᱮ ᱠᱷᱚᱱᱟᱜ ᱪᱮᱫ ᱥᱤᱠᱷᱱᱟᱹᱛ ᱠᱚ ᱧᱟᱢ ᱮᱫᱟ, ᱪᱮᱫ ᱥᱤᱠᱟᱹᱣ ᱠᱚ ᱧᱟᱢ ᱠᱟᱛᱮᱫ ᱦᱟᱯᱮᱱ ᱫᱟᱨᱟᱢ ᱨᱮ ᱚᱱᱮ ᱚᱱᱠᱟ ᱦᱚᱯᱚᱱ ᱠᱚᱠᱚ ᱢᱮᱛᱟ ᱠᱚᱣᱟ ᱡᱮ, ᱧᱮᱞᱚᱜ ᱠᱟᱱᱟ ᱱᱤᱛ ᱟᱹᱰᱤᱜᱟᱱ ᱡᱟᱭᱜᱟ ᱨᱮ ᱡᱟᱦᱟᱸ ᱱᱟᱣᱟ ᱵᱟᱹᱦᱩ ᱠᱩᱲᱤ ᱢᱮᱱᱟᱜ ᱟᱠᱟᱫᱮᱭᱟ, ᱩᱱᱤ ᱡᱟᱦᱟᱸ ᱞᱩᱜᱽᱲᱤ ᱠᱟᱱᱟ, ᱚᱱᱟ ᱫᱩᱲᱩᱵ ᱢᱤᱫ ᱮᱫᱟᱭ, ᱵᱟᱠᱚ ᱚᱪᱚᱜ ᱮᱫᱟ᱾ ᱢᱮᱱᱠᱷᱟᱱ ᱦᱚᱸᱜᱼᱚ ᱱᱚᱝᱠᱟ ᱟᱞᱚ ᱦᱩᱭᱩᱜ ᱢᱟ, ᱢᱮᱱᱠᱷᱟᱱ ᱪᱮᱫ ᱥᱤᱠᱷᱱᱟᱹᱛ ᱧᱟᱢ ᱠᱟᱛᱮ ᱪᱮᱫ ᱫᱤᱥ ᱦᱩᱫᱤᱥ ᱠᱚ ᱮᱢ ᱫᱟᱲᱮᱭᱟᱜᱼᱟ? ᱦᱮᱸ, ᱟᱫᱚ ᱤᱧᱤᱧ ᱢᱚᱱᱮᱭᱟ ᱱᱩᱠᱩ ᱢᱤᱫᱴᱟᱝ ᱡᱤᱱᱤᱥ ᱜᱮᱠᱚ ᱠᱚᱨᱟᱣ ᱫᱟᱲᱮᱭᱟ ᱛᱟᱵᱚᱱᱟ ᱟᱵᱚᱨᱮᱱ ᱱᱚᱣᱟ ᱡᱟᱦᱟᱸ ᱢᱟᱹᱡᱷᱤ ᱵᱟᱵᱟ ᱠᱚ ᱟᱛᱳ ᱨᱮ, ᱱᱚᱣᱟ ᱫᱚ ᱱᱟᱦᱟᱜ ᱮᱠᱫᱚᱢ ᱟᱛᱳ ᱨᱮᱱᱟᱜ ᱠᱟᱱᱟ᱾ ᱟᱛᱳ ᱚᱲᱟᱜ ᱨᱮ ᱡᱟᱦᱟᱸᱭ ᱠᱚᱠᱚ ᱛᱟᱦᱮᱱ ᱠᱟᱱ ᱛᱟᱵᱚᱱᱟ ᱩᱱᱠᱩᱣᱟᱜ ᱠᱟᱹᱢᱤ ᱦᱚᱨᱟ ᱠᱟᱱᱟ᱾ ᱩᱱᱠᱩ ᱪᱷᱟᱲᱟ ᱱᱚᱣᱟ ᱫᱚ ᱵᱟᱝ ᱜᱟᱱᱚᱜᱼᱟ᱾ ᱠᱟᱨᱚᱱ ᱤᱧ ᱱᱚᱰᱮᱱᱤᱡ, ᱦᱟᱹᱱᱤ ᱦᱟᱸᱰᱮᱱᱤᱡ, ᱱᱚᱝᱠᱟ ᱫᱚ ᱩᱱᱠᱩᱣᱟᱜ ᱠᱟᱹᱢᱤ ᱫᱚ ᱵᱟᱝ ᱠᱟᱱᱟ᱾ ᱱᱚᱣᱟ ᱫᱚ ᱮᱠᱫᱚᱢ ᱢᱟᱹᱡᱷᱤ ᱵᱟᱵᱟ ᱠᱚᱣᱟᱜ ᱠᱟᱹᱢᱤ ᱠᱟᱱᱟ᱾ ᱟᱫᱚ ᱩᱱᱠᱩ ᱜᱮ ᱱᱚᱣᱟ ᱠᱚ ᱥᱟᱢᱴᱟᱣ ᱫᱟᱲᱮᱭᱟᱜᱼᱟ᱾ ᱟᱫᱚ ᱩᱱᱠᱩ ᱱᱤᱭᱟᱹᱴᱩᱠᱩ ᱱᱚᱜᱼᱚᱭ ᱡᱮ ᱱᱚᱜᱼᱚ ᱱᱚᱝᱠᱟᱱᱟᱜ ᱜᱷᱚᱴᱚᱱᱟ ᱠᱚ ᱦᱩᱭ ᱠᱟᱱᱟ, ᱱᱚᱣᱟ ᱜᱷᱚᱴᱚᱱᱟ ᱠᱚ ᱪᱮᱛᱟᱱ ᱨᱮ ᱢᱤᱫᱴᱟᱝ ᱨᱚᱯᱚᱲ ᱫᱚᱨᱠᱟᱨ ᱠᱟᱱᱟ, ᱢᱮᱱᱮᱫ ᱵᱤᱪᱟᱹᱨ ᱫᱚᱨᱠᱟᱨ ᱠᱟᱱᱟ᱾ ᱟᱫᱚ ᱵᱤᱪᱟᱹᱨ ᱠᱷᱟᱱ ᱜᱮ ᱟᱵᱚ ᱫᱚ ᱱᱟᱦᱟᱜ ᱠᱚ ᱟᱹᱲᱤᱥᱚᱜᱼᱟ, ᱥᱮ ᱟᱵᱚ ᱫᱚᱠᱚ ᱞᱟᱹᱭᱟ ᱡᱮ ᱢᱟᱱᱮ ᱱᱚᱣᱟ ᱫᱚ ᱵᱟᱹᱲᱤᱡ ᱠᱟᱱᱟ, ᱡᱮ ᱱᱚᱝᱠᱟ ᱠᱚ ᱵᱤᱪᱟᱹᱨ ᱮᱫᱟ, ᱦᱟᱱᱠᱟ ᱠᱚ ᱵᱤᱪᱟᱹᱨ ᱮᱫᱟ᱾ ᱢᱮᱱᱠᱷᱟᱱ ᱵᱤᱪᱟᱹᱨ ᱨᱮᱱᱟᱜ ᱡᱟᱦᱟᱸ ᱚᱨᱛᱷᱚ ᱠᱟᱱᱟ, ᱚᱱᱟ ᱫᱚ ᱦᱩᱭᱩᱜ ᱠᱟᱱᱟ ᱡᱮ ᱟᱢ ᱵᱤᱪᱟᱹᱨ ᱠᱟᱛᱮᱢ ᱧᱮᱞᱟ, ᱢᱟᱱᱮ ᱪᱮᱫ ᱱᱚᱣᱟ ᱫᱚ ᱵᱟᱹᱲᱤᱡ ᱦᱩᱭᱱᱟ ᱥᱮ ᱢᱟᱱᱮ ᱵᱩᱜᱤ ᱦᱩᱭᱱᱟ᱾ ᱟᱫᱚ ᱱᱚᱜᱼᱚᱭ ᱡᱮ ᱛᱮᱦᱮᱧ ᱵᱟᱹᱲᱤᱡ ᱦᱩᱭ ᱠᱟᱱᱟ, ᱱᱚᱣᱟ ᱨᱮᱱᱟᱜ ᱵᱤᱪᱟᱹᱨ ᱫᱚᱨᱠᱟᱨ ᱛᱚ᱾ ᱛᱟᱦᱞᱮ ᱩᱱᱠᱩ ᱱᱚᱜᱼᱚ ᱱᱟ ᱠᱚ ᱵᱤᱪᱟᱹᱨ ᱢᱟᱠᱚ, ᱱᱚᱜᱼᱚ ᱱᱟ ᱚᱸᱰᱮᱱ ᱟᱛᱳ ᱦᱚᱲ ᱠᱚ ᱥᱮ ᱚᱸᱰᱮᱱ ᱠᱩᱲᱤ ᱜᱤᱫᱽᱨᱟᱹ ᱚᱲᱟᱜ ᱨᱮᱱ ᱟᱨ ᱠᱚᱲᱟ ᱜᱤᱫᱽᱨᱟᱹ ᱚᱲᱟᱜ ᱨᱮᱱ, ᱩᱱᱠᱤᱱ ᱵᱟᱨᱭᱟ ᱢᱟᱹᱡᱷᱤ ᱱᱚᱣᱟ ᱤᱫᱤ ᱠᱟᱛᱮ ᱠᱤᱱ ᱫᱩᱲᱩᱵ ᱢᱟ᱾ ᱫᱩᱲᱩᱵ ᱠᱟᱛᱮ ᱠᱤᱱ ᱞᱟᱹᱭ ᱢᱟ ᱡᱮ ᱱᱚᱜᱼᱚᱭ ᱡᱮ ᱱᱚᱣᱟ ᱵᱷᱩᱞ ᱮᱱᱟ, ᱱᱚᱜᱼᱚ ᱱᱟ ᱡᱮ ᱱᱚᱣᱟ ᱟᱹᱰᱤ ᱢᱟᱨᱟᱝ ᱢᱤᱫᱴᱟᱝ ᱵᱷᱩᱞ ᱠᱟᱱᱟ, ᱱᱚᱣᱟ ᱵᱷᱩᱞ ᱠᱤᱱ ᱥᱩᱫᱷᱨᱟᱹᱣ ᱢᱟ᱾ ᱟᱫᱚ ᱱᱚᱜᱼᱚ ᱱᱟ ᱥᱩᱫᱷᱨᱟᱹᱣ ᱞᱮᱱᱠᱷᱟᱱ ᱜᱮ, ᱟᱨ ᱱᱚᱣᱟ ᱫᱩᱲᱩᱵ ᱞᱮᱱᱠᱷᱟᱱ ᱜᱮ, ᱵᱤᱪᱟᱹᱨ ᱞᱮᱱᱠᱷᱟᱱ ᱜᱮ, ᱱᱚᱣᱟ ᱨᱮᱱᱟᱜ ᱩᱭᱦᱟᱹᱨ ᱪᱤᱱᱛᱟᱹ ᱵᱷᱟᱵᱽᱱᱟ ᱞᱮᱠᱷᱟᱱ ᱜᱮ ᱱᱚᱣᱟ ᱨᱮᱱᱟᱜ ᱢᱤᱫᱴᱟᱝ ᱱᱟᱯᱟᱭ ᱰᱟᱦᱟᱨ ᱫᱚ ᱱᱟᱦᱟᱜ ᱩᱰᱩᱠᱚᱜ ᱜᱮᱭᱟ᱾ ᱟᱨ ᱢᱤᱫᱴᱟᱝ ᱱᱮᱦᱚᱨᱤᱧ ᱫᱚᱦᱚᱭᱟ ᱡᱮ ᱱᱩᱠᱩ ᱵᱟᱹᱲᱛᱤ ᱠᱟᱭᱛᱮ ᱡᱟᱦᱟᱸ ᱟᱵᱚ ᱢᱟᱹᱡᱷᱤ ᱵᱟᱵᱟ ᱠᱚ ᱡᱟᱦᱟᱸ ᱟᱛᱳ ᱚᱲᱟᱜ ᱠᱚᱨᱮ ᱦᱮᱱᱟᱜ ᱵᱚᱱᱟ, ᱟᱵᱚ ᱱᱚᱣᱟ ᱥᱮᱨᱣᱟ ᱪᱮᱛᱟᱱ ᱨᱮ ᱠᱟᱹᱴᱤᱡ ᱜᱩᱨᱩᱛᱛᱚ ᱵᱚᱱ ᱮᱢ ᱢᱟ᱾ ᱠᱟᱨᱚᱱ ᱥᱮᱨᱣᱟ ᱵᱟᱵᱚ ᱜᱩᱨᱩᱛᱛᱚᱣᱟᱜ ᱠᱟᱱᱟ, ᱟᱨ ᱚᱱᱟ ᱠᱟᱨᱚᱱ ᱛᱮᱜᱮ ᱱᱚᱜᱼᱚ ᱱᱟ ᱵᱟᱹᱲᱤᱡ ᱡᱤᱱᱤᱥ ᱠᱚᱫᱚ ᱥᱮ ᱵᱟᱹᱲᱤᱡ ᱚᱨᱥᱚᱝ ᱠᱚᱫᱚ ᱱᱚᱰᱮ ᱵᱚᱞᱚᱱ ᱠᱟᱱᱟ ᱟᱵᱚᱣᱟᱜ ᱥᱟᱶᱛᱟ ᱛᱟᱞᱟᱨᱮ᱾ ᱟᱫᱚ ᱚᱱᱟᱛᱮ ᱤᱧ ᱞᱟᱹᱭᱟ ᱡᱮ ᱱᱮᱦᱚᱨᱚᱜᱼᱟ ᱥᱟᱱᱟᱢ ᱠᱚᱜᱮ, ᱥᱟᱱᱟᱢ ᱦᱚᱲ ᱠᱚ, ᱥᱩᱫᱷᱩ ᱢᱟᱹᱡᱷᱤ ᱵᱟᱵᱟ ᱫᱚ ᱵᱟᱝ, ᱥᱟᱱᱟᱢ ᱥᱟᱶᱛᱟ, ᱟᱵᱚ ᱥᱟᱱᱛᱟᱲ ᱦᱚᱲ ᱠᱚ, ᱡᱮ ᱥᱟᱶᱛᱟ ᱨᱮᱱᱟᱜ ᱟᱹᱨᱤᱪᱟᱹᱞᱤ ᱠᱚ ᱥᱟᱱᱟᱢ ᱠᱚᱜᱮ ᱠᱟᱹᱴᱤᱡ ᱵᱚᱱ ᱫᱤᱥᱟᱹᱭ ᱢᱟ, ᱟᱨ ᱱᱚᱣᱟ ᱵᱚᱱ, ᱥᱟᱱᱟᱢ ᱠᱚᱣᱟᱜ ᱜᱮ ᱟᱸᱜᱤᱵᱷᱟᱨ ᱠᱟᱱᱟ, ᱱᱚᱣᱟ ᱵᱚᱱ ᱱᱟᱭᱛᱮ ᱱᱟᱯᱟᱭ ᱛᱮ ᱱᱚᱣᱟ ᱫᱚᱦᱚ ᱨᱮᱱᱟᱜ ᱵᱚᱱ ᱨᱤᱠᱟᱹᱭ ᱢᱟ᱾ ᱚᱱᱟᱜᱮ ᱤᱧᱤᱧ ᱱᱮᱦᱚᱨᱚᱜᱼᱟ ᱥᱟᱱᱟᱢ ᱠᱚᱴᱷᱮᱱ᱾ ᱪᱚᱞᱚ, ᱮᱠᱟᱞ ᱟᱭᱢᱟ ᱥᱟᱨᱦᱟᱣ ᱨᱟᱭᱱᱟᱛᱷ ᱜᱚᱝᱠᱮ, ᱛᱮᱦᱮᱧ ᱟᱵᱚ ᱥᱟᱶᱛᱮ ᱚᱠᱛᱚᱢ ᱮᱢ ᱠᱮᱫᱟ, ᱟᱵᱚ ᱛᱩᱞᱩᱡ ᱠᱟᱛᱷᱟᱢ ᱯᱟᱥᱱᱟᱣ ᱠᱮᱫᱟ, ᱟᱭᱢᱟ ᱥᱟᱨᱦᱟᱣ᱾ ᱫᱤᱥᱚᱢ ᱦᱚᱲ ᱠᱚ ᱱᱚᱣᱟ ᱠᱚ ᱤᱫᱤ ᱠᱟᱛᱮ ᱪᱮᱫ ᱩᱭᱦᱟᱹᱨ ᱫᱷᱟᱨᱟ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ, ᱥᱩᱫᱷᱩ ᱫᱚᱨᱥᱚᱠ ᱟᱞᱚᱯᱮ ᱛᱟᱦᱮᱱᱟ, ᱟᱯᱮ ᱠᱚᱦᱚᱸ ᱩᱭᱦᱟᱹᱨ ᱛᱟᱵᱚᱱ ᱯᱮ᱾ ᱛᱚᱵᱮᱱᱟᱜ ᱜᱮ ᱟᱵᱚᱱᱟᱜ ᱡᱟᱦᱟᱸ ᱥᱚᱢᱟᱡᱽ ᱨᱤᱞᱟᱹᱢᱟᱞᱟ ᱛᱟᱦᱮᱱᱟ, ᱡᱟᱦᱟᱸ ᱞᱮᱠᱟ ᱫᱚᱠᱚ ᱞᱟᱹᱭᱟ ᱟᱵᱚᱱᱟᱜ ᱥᱟᱶᱛᱟ ᱥᱚᱢᱟᱡᱽ ᱫᱚ ᱟᱹᱰᱤ ᱛᱮᱫ ᱜᱮ ᱯᱷᱟᱨᱪᱟ ᱜᱮᱭᱟ᱾ ᱟᱭᱢᱟ ᱥᱟᱨᱦᱟᱣ ᱜᱚᱝᱠᱮ᱾